ᱦᱮᱸ, ᱡᱚᱦᱟᱨ ᱜᱮ᱾ ᱪᱮᱫ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱜᱮ ᱢᱮᱱᱟᱜ ᱯᱮᱭᱟ ᱯᱟᱞᱮ᱾ ᱟᱫᱚ ᱱᱚᱜᱼᱚᱭ ᱤᱧ ᱦᱚᱸ ᱛᱮᱦᱮᱧ ᱱᱟᱣᱟ ᱵᱷᱤᱰᱤᱭᱳ ᱨᱮᱧ ᱦᱮᱡ ᱥᱮᱴᱮᱨ ᱮᱱᱟ᱾ ᱟᱹᱰᱤ ᱫᱤᱱ ᱯᱚᱨᱮ ᱱᱚᱜᱼᱚᱭ ᱫᱩᱲᱩᱵ ᱤᱧ ᱛᱟᱦᱮᱸ ᱠᱟᱱᱟ ᱥᱮ, ᱟᱫᱚ ᱤᱱᱟᱹ ᱯᱚᱨᱮ ᱱᱚᱜᱼᱚᱭ ᱤᱧ ᱩᱭᱦᱟᱹᱨ ᱜᱚᱫ ᱠᱮᱫᱟ, ᱢᱮᱱᱟ ᱦᱟᱯᱮ ᱢᱤᱫᱴᱟᱝ ᱜᱟᱱ ᱵᱷᱤᱰᱤᱭᱳᱧ ᱵᱮᱱᱟᱣ ᱞᱮᱜᱮ, ᱪᱟᱱᱥ ᱧᱮᱞ ᱧᱟᱢ ᱠᱮᱜᱼᱟ ᱥᱮ ᱚᱱᱠᱟᱱᱟᱜ ᱜᱮ᱾ ᱛᱚᱵᱮ ᱫᱮᱞᱟ ᱵᱚᱱ, ᱛᱮᱦᱮᱧ ᱱᱚᱣᱟ ᱵᱷᱤᱰᱤᱭᱳ ᱪᱮᱫᱟᱜ ᱤᱧ ᱵᱮᱱᱟᱣ ᱠᱮᱜᱼᱟ? ᱩᱱᱠᱩ ᱥᱟᱶᱛᱟ ᱥᱩᱥᱟᱹᱨᱤᱭᱟᱹ ᱫᱮᱱᱟ ᱡᱟᱦᱟᱸ ᱛᱤᱱᱟᱹᱜ ᱠᱚᱱᱴᱨᱳᱵᱷᱟᱨᱥᱤ ᱪᱟᱹᱞᱩ ᱟᱠᱟᱱ ᱫᱚ, ᱚᱱᱟ ᱵᱷᱤᱛᱤᱨ ᱠᱷᱚᱱ ᱛᱤᱱᱟᱹᱜ ᱜᱟᱱ ᱥᱩᱥᱟᱹᱨᱤᱭᱟᱹ, ᱟᱫᱚ ᱟᱫᱷᱟᱱ ᱠᱚᱫᱚ ᱦᱟᱲᱟᱢ ᱦᱚᱲ, ᱟᱫᱷᱟᱱ ᱫᱚ ᱠᱚᱲᱟ ᱠᱚᱲᱟ ᱠᱚ, ᱟᱫᱷᱟᱱ ᱠᱚᱫᱚ ᱜᱤᱫᱽᱨᱟᱹ ᱜᱤᱫᱽᱨᱟᱹ ᱠᱚ, ᱡᱚᱛᱚ ᱦᱚᱲ ᱜᱮᱠᱚ ᱢᱮᱱᱮᱜᱼᱟ ᱨᱟᱹᱠᱷᱤ ᱛᱚᱞ ᱫᱚ ᱟᱵᱚᱣᱟᱜ ᱫᱚ ᱵᱟᱝ ᱠᱟᱱᱟ᱾ ᱟᱨ ᱡᱚᱛᱚ ᱦᱚᱲ ᱠᱚ ᱢᱮᱱᱮᱜᱼᱟ ᱥᱚᱨᱚᱥᱚᱛᱤ ᱯᱩᱡᱟ, ᱜᱚᱬᱮᱥ ᱯᱩᱡᱟ, ᱱᱚᱣᱟ ᱠᱚᱫᱚ ᱵᱟᱝ ᱠᱟᱱᱟ, ᱟᱵᱚᱣᱟᱜ ᱥᱟᱱᱛᱟᱲ ᱥᱚᱢᱟᱡᱽ ᱨᱮᱱᱟᱜ ᱫᱚ ᱵᱟᱝ ᱠᱟᱱᱟ᱾ ᱛᱚᱵᱮ ᱠᱷᱟᱱ ᱟᱵᱚᱣᱟᱜ ᱥᱚᱢᱟᱡᱽ ᱪᱮᱫ ᱞᱮᱠᱟ ᱨᱮᱵᱚᱱ ᱞᱟᱦᱟ ᱤᱫᱤᱭᱟ? ᱟᱵᱚᱣᱟᱜ ᱥᱚᱢᱟᱡᱽ ᱞᱟᱦᱟ ᱞᱟᱹᱜᱤᱫ ᱛᱮ ᱡᱟᱦᱟᱸ ᱠᱤᱪᱷᱩ ᱢᱤᱫᱴᱟᱝ ᱠᱚᱨᱟᱣ ᱫᱚ ᱦᱩᱭ ᱟᱵᱚᱱᱟ ᱥᱮ ᱵᱟᱝ? ᱟᱪᱪᱷᱟ, ᱪᱮᱫ ᱞᱮᱠᱟ ᱨᱮ ᱟᱵᱚᱣᱟᱜ ᱥᱚᱢᱟᱡᱽ ᱵᱚᱱ ᱞᱟᱦᱟ ᱤᱫᱤᱭᱟ? ᱫᱮᱞᱟ ᱥᱮ ᱵᱚᱱ ᱠᱩᱞᱤ ᱧᱚᱜ ᱞᱮᱜᱮ᱾ ᱟᱪᱪᱷᱟ, ᱢᱟᱥᱮ ᱵᱷᱟᱭ ᱞᱟᱹᱭ ᱵᱤᱱ, ᱟᱹᱵᱤᱱ ᱜᱮ ᱞᱟᱹᱭ ᱵᱤᱱ ᱥᱮ᱾ ᱟᱪᱪᱷᱟ, ᱟᱵᱚᱣᱟᱜ ᱥᱚᱢᱟᱡᱽ ᱪᱮᱫ ᱞᱮᱠᱟ ᱞᱮᱠᱷᱟᱱ ᱫᱚ ᱰᱮᱵᱷᱞᱚᱯᱚᱜᱼᱟ, ᱢᱟᱱᱮ ᱩᱱᱱᱚᱛᱤ ᱥᱮᱫ ᱪᱮᱫ ᱞᱮᱠᱟ ᱨᱮ ᱪᱟᱞᱟᱜᱼᱟ? ᱚᱞ ᱪᱤᱠᱤ ᱛᱮ ᱛᱤᱱ ᱵᱷᱳᱨ ᱵᱟᱵᱚ ᱚᱞ ᱟᱠᱟᱫ, ᱩᱱ ᱵᱷᱳᱨ ᱫᱚ ᱡᱩᱢᱤᱫᱚᱜ ᱫᱚ ᱚᱦᱚᱜᱮ᱾ ᱛᱚᱵᱮ ᱚᱱᱟ ᱢᱟ ᱠᱟᱛᱷᱟ ᱠᱟᱱ ᱜᱮ, ᱚᱞ ᱪᱤᱠᱤ ᱛᱮ ᱵᱟᱵᱚᱱ ᱚᱞ ᱟᱠᱟᱫ ᱛᱤᱱ ᱵᱷᱳᱨ, ᱩᱱ ᱵᱷᱳᱨ ᱫᱚ ᱵᱟᱵᱚᱱ ᱡᱩᱢᱤᱫᱚᱜᱼᱟ᱾ ᱟᱪᱪᱷᱟ, ᱚᱞ ᱪᱤᱠᱤ ᱠᱚ ᱚᱞᱚᱜ ᱠᱟᱱᱟ ᱛᱤᱱ ᱜᱟᱱ, ᱛᱤᱱᱟᱹᱜ ᱜᱟᱱ ᱥᱠᱩᱞ ᱨᱮᱠᱚ ᱚᱞᱚᱜ ᱠᱟᱱᱟ ᱵᱚᱭᱦᱟ, ᱢᱟᱥᱮ ᱵᱤᱱ ᱞᱟᱹᱭ ᱫᱟᱲᱮᱭᱟᱜᱼᱟ? ᱱᱚᱜᱼᱚᱭ ᱛᱚ ᱟᱹᱞᱤᱧ ᱢᱟ ᱜᱚᱴᱟ ᱜᱮᱞᱤᱧ ᱫᱟᱬᱟᱭᱮᱫᱼᱟ, ᱞᱟᱹᱭᱮᱫ ᱠᱚ ᱟᱞᱮ ᱫᱚ ᱵᱟᱝ ᱚᱞ ᱪᱤᱠᱤ ᱢᱟᱥᱴᱚᱨ, ᱚᱞ ᱪᱤᱠᱤ ᱢᱟᱥᱴᱚᱨ, ᱢᱮᱱᱠᱷᱟᱱ ᱚᱞ ᱪᱤᱠᱤ ᱢᱟᱥᱴᱚᱨ ᱢᱟᱠᱚ ᱞᱟᱹᱭᱩᱜ ᱠᱟᱱᱟ, ᱱᱚᱛᱮ ᱚᱞ ᱪᱤᱠᱤ ᱫᱚ ᱛᱤᱱᱟᱹᱜ ᱜᱟᱱ ᱪᱚᱠᱚ ᱵᱟᱲᱟᱭᱟ, ᱛᱤᱱᱟᱹᱜ ᱜᱟᱱ ᱪᱚ ᱵᱟᱝᱟ, ᱠᱤᱱᱛᱩ ᱥᱠᱩᱞ ᱨᱮᱫᱚ ᱵᱟᱠᱚ ᱯᱟᱲᱦᱟᱣᱮᱫ ᱠᱚᱣᱟ᱾ ᱱᱟᱦᱟᱜ ᱨᱤᱱ ᱠᱚ ᱚᱱᱚᱞᱤᱭᱟᱹ ᱱᱚᱝᱠᱟ ᱦᱚᱸᱠᱚ ᱚᱞ ᱜᱮ, ᱦᱟᱲᱟᱢ ᱦᱚᱛᱚᱫ ᱠᱚᱦᱚᱸᱰᱟ ᱞᱮᱠᱟ ᱵᱷᱤᱛᱨᱤ ᱛᱮᱫ ᱫᱚ ᱠᱷᱚᱱ᱾ ᱧᱮᱞ ᱠᱮᱜᱼᱟ ᱵᱮᱱ, ᱟᱹᱵᱤᱱ ᱦᱚᱸᱛᱚ ᱚᱱᱟ ᱠᱟᱛᱷᱟ ᱜᱮᱵᱮᱱ ᱞᱟᱹᱭ ᱠᱮᱜᱼᱟ᱾ ᱪᱮᱫ ᱮᱢ ᱢᱮᱛᱟ ᱠᱚᱣᱟ ᱚᱱᱚᱞᱤᱭᱟᱹ, ᱪᱮᱫ ᱮᱢ ᱢᱮᱛᱟ ᱠᱚᱣᱟ ᱚᱠᱚᱭ ᱫᱚ ᱥᱚᱢᱟᱡᱽ ᱥᱩᱥᱟᱹᱨᱤᱭᱟᱹ, ᱚᱠᱚᱭ ᱫᱚ ᱚᱠᱟ ᱞᱮᱠᱟᱢ ᱵᱩᱡᱷᱟᱹᱣᱟ ᱠᱷᱟᱱᱮ ᱵᱩᱡᱷᱟᱹᱣᱟ, ᱤᱧ ᱦᱚᱸ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱟᱹᱠᱷᱤ ᱛᱚᱞ ᱢᱟ ᱵᱚᱱ ᱢᱮᱱᱮᱜᱼᱟ ᱵᱟᱝᱟᱜ ᱠᱟᱱᱟ᱾ ᱟᱪᱪᱷᱟ, ᱵᱟᱝ ᱠᱟᱱᱟ ᱟᱵᱚᱣᱟᱜ ᱢᱟ, ᱛᱚᱵᱮ ᱟᱵᱚ ᱚᱲᱟᱜ ᱨᱮᱜᱮ ᱟᱨᱦᱚᱸ ᱨᱟᱹᱠᱷᱤ ᱠᱚ ᱛᱚᱞᱮᱜᱼᱟ, ᱟᱫᱚ ᱪᱮᱫ ᱵᱚᱱ ᱢᱮᱱᱟ? ᱟᱫᱚ ᱦᱚᱲ ᱠᱚ ᱢᱮᱛᱟ ᱵᱚᱱ ᱠᱷᱟᱱ ᱫᱚ ᱟᱹᱰᱤ ᱡᱳᱨ ᱦᱟᱹᱥᱩ ᱵᱚᱱᱟ᱾ ᱚᱠᱚᱭ ᱢᱟ ᱪᱮᱫ ᱞᱮᱠᱟᱢ ᱵᱩᱡᱷᱟᱹᱣᱟᱭ ᱠᱷᱟᱱ ᱪᱮᱫ ᱵᱚᱱ ᱪᱤᱠᱟᱹ ᱫᱟᱲᱮᱭᱟᱜᱼᱟ ᱛᱚᱵᱮ ᱢᱟᱥᱮ? ᱚᱠᱚᱭ ᱥᱟᱶᱛᱟ ᱜᱩᱨᱩ ᱵᱮᱱᱟᱜ ᱥᱟᱱᱟᱭᱮ ᱠᱟᱱᱟ, ᱚᱠᱚᱭ ᱫᱷᱚᱨᱚᱢ ᱜᱩᱨᱩ ᱵᱮᱱᱟᱜ ᱥᱟᱱᱟᱭᱮ ᱠᱟᱱᱟ, ᱚᱠᱚᱭ ᱫᱚ ᱚᱞ ᱜᱩᱨᱩ ᱵᱮᱱᱟᱜ ᱥᱟᱱᱟᱭᱮ ᱠᱟᱱᱟ, ᱟᱹᱰᱤ ᱮᱢᱟᱱ ᱮᱢᱟᱱ᱾ ᱟᱨ ᱚᱠᱚᱭ ᱫᱚ ᱥᱟᱹᱨᱤ ᱫᱩᱞᱟᱹᱲᱤᱭᱟᱹ ᱵᱮᱱᱟᱜ ᱥᱟᱱᱟᱭᱮ ᱠᱟᱱᱟ᱾ ᱪᱮᱫᱟᱜ ᱥᱮ ᱚᱱᱟ ᱞᱟᱹᱜᱤᱫ ᱦᱚᱸ ᱛᱚ ᱯᱷᱤᱞᱢ ᱢᱤᱫᱴᱮᱱ ᱵᱮᱱᱟᱣ ᱟᱠᱟᱱ ᱜᱮᱭᱟ᱾ ᱯᱷᱤᱞᱢ ᱫᱚ ᱚᱱᱟ ᱦᱚᱸᱛᱚ ᱨᱤᱞᱤᱡᱽ ᱟᱠᱟᱱ ᱜᱮᱭᱟ, ᱚᱱᱟ ᱵᱷᱟᱹᱜᱤ ᱯᱷᱤᱞᱢ ᱠᱟᱱ ᱜᱮᱭᱟ ᱜᱚᱝᱠᱮ, ᱟᱹᱰᱤ ᱵᱷᱟᱹᱜᱤ, ᱟᱹᱰᱤ ᱢᱚᱡᱽ᱾ ᱟᱞᱚᱵᱤᱱ ᱯᱟᱹᱛᱭᱟᱹᱜ ᱢᱟᱥᱮ, ᱟᱹᱵᱤᱱ ᱧᱮᱞ ᱵᱤᱱ, ᱮᱸᱰᱮ ᱵᱤᱱ ᱯᱟᱹᱛᱭᱟᱹᱜᱼᱟ᱾ ᱪᱮᱫᱟᱜ ᱢᱟᱥᱮ? ᱱᱚᱜᱼᱚᱭ ᱛᱚ ᱵᱟᱹᱭ ᱵᱟᱹᱭ ᱛᱮ ᱥᱟᱹᱨᱤ ᱫᱩᱞᱟᱹᱲᱤᱭᱟᱹ ᱠᱚ ᱵᱮᱱᱟᱜ ᱠᱟᱱᱟ᱾ ᱱᱚᱜᱼᱚᱭ ᱛᱚ ᱚᱱᱮ ᱚᱠᱚᱭᱟᱜ ᱵᱷᱤᱰᱤᱭᱳ ᱨᱮ ᱢᱤᱫᱴᱮᱱ ᱦᱮᱡ ᱞᱮᱱᱛᱮ ᱩᱱᱤ ᱥᱟᱱᱛᱟᱲᱤ ᱵᱚᱞᱚ ᱱᱟᱜ ᱮ ᱢᱮᱱ ᱠᱮᱫ ᱫᱚ, ᱵᱟᱝ ᱨᱟᱹᱠᱷᱤ ᱛᱚᱞ ᱠᱷᱟᱹᱛᱤᱨ ᱱᱚᱣᱟ ᱥᱟᱶᱛᱟ ᱥᱤᱬᱤᱡᱚᱜ ᱠᱟᱱᱟ᱾ ᱛᱚᱵᱮ ᱚᱱᱟ ᱥᱤᱬᱤᱡ ᱠᱷᱟᱹᱛᱤᱨ ᱜᱮᱛᱚ ᱚᱱᱟ ᱫᱤᱠᱩ ᱯᱩᱥᱤᱭᱟᱜ ᱠᱟᱛᱷᱟ ᱱᱚᱰᱮ ᱵᱚᱱ ᱟᱞᱳᱪᱚᱱᱟ ᱞᱮᱠᱷᱟᱱ ᱜᱮ ᱟᱵᱚᱣᱟᱜ ᱠᱟᱛᱷᱟ ᱦᱚᱸ ᱟᱠᱚ ᱠᱚ ᱟᱞᱳᱪᱚᱱᱟᱭᱮᱫᱟ᱾ ᱛᱚᱵᱮ ᱟᱠᱚᱣᱟᱜ ᱫᱷᱟᱨᱟᱛᱮ ᱟᱵᱚ ᱵᱟᱵᱚᱱ ᱪᱟᱞᱟᱣ ᱞᱮᱱᱠᱷᱟᱱ ᱩᱱᱠᱩ ᱪᱮᱫ ᱞᱮᱠᱟᱨᱮ ᱵᱷᱟᱞᱟ ᱟᱠᱚᱣᱟᱜ ᱥᱚᱝᱥᱟᱨ ᱛᱮ ᱟᱵᱚ ᱵᱚᱱ ᱪᱟᱞᱟᱜᱼᱟ, ᱥᱮ ᱟᱠᱚᱣᱟᱜ ᱫᱷᱟᱨᱟᱛᱮ ᱟᱵᱚ ᱵᱚᱱ ᱪᱟᱞᱟᱜᱼᱟ? ᱚᱞ ᱟᱹᱠᱤᱞ ᱦᱚᱲ ᱟᱵᱚ ᱟᱹᱛᱩ ᱫᱤᱥᱚᱢ ᱠᱷᱚᱱ ᱚᱰᱚᱠ ᱠᱟᱛᱮ ᱡᱟᱱᱟᱢ ᱟᱹᱛᱩ, ᱡᱟᱱᱟᱢ ᱫᱤᱥᱚᱢ, ᱡᱟᱱᱟᱢ ᱨᱚᱲ, ᱡᱟᱱᱟᱢ ᱟᱭᱳ ᱵᱟᱝ ᱠᱚ ᱩᱭᱦᱟᱹᱨ ᱞᱮᱫ ᱠᱚᱣᱟ ᱵᱮᱴᱟ᱾ ᱩᱱᱠᱩ ᱡᱮ ᱚᱲᱟᱜ ᱠᱷᱚᱱ ᱠᱚ ᱚᱰᱚᱠᱮᱱᱟ, ᱦᱩᱰᱤᱧ ᱢᱟᱨᱟᱝ ᱪᱟᱹᱠᱨᱤ ᱥᱟᱵ ᱠᱟᱛᱮ, ᱥᱚᱦᱚᱨ ᱵᱟᱡᱟᱨ ᱨᱮ ᱠᱩᱢᱵᱟᱹ ᱠᱩᱲᱤᱭᱟᱹ ᱠᱟᱛᱮ, ᱟᱨ ᱵᱟᱠᱷᱟᱱ ᱯᱟᱠᱟ ᱵᱤᱞᱰᱤᱝ ᱠᱟᱛᱮ ᱦᱚᱸᱠᱚ ᱛᱟᱦᱮᱸᱭᱮᱱᱟ᱾ ᱟᱨ ᱟᱹᱛᱩ ᱫᱤᱥᱚᱢ ᱨᱮᱱᱟᱜ ᱠᱟᱛᱷᱟ ᱫᱚ ᱥᱟᱨᱟᱫᱤᱱ ᱠᱚ ᱦᱤᱲᱤᱧ ᱥᱟᱹᱨᱤ ᱠᱮᱜᱼᱟ᱾ ᱟᱠᱚ ᱠᱚ ᱧᱮᱞ ᱠᱮᱜᱼᱟ ᱟᱠᱚᱣᱟᱜ ᱛᱟᱲᱟᱢ ᱦᱚᱨ ᱜᱮ, ᱢᱮᱱᱠᱷᱟᱱ ᱟᱹᱛᱩ ᱫᱤᱥᱚᱢ ᱫᱚ ᱵᱟᱠᱚ ᱞᱮᱵᱮᱫ ᱨᱩᱣᱟᱹᱲ ᱞᱮᱜᱼᱟ᱾ ᱛᱚᱵᱮ ᱱᱚᱣᱟ ᱨᱮᱫᱚ ᱟᱹᱵᱤᱱ ᱦᱚᱸ ᱜᱚᱢᱠᱮ ᱟᱨ ᱟᱹᱞᱤᱧ ᱦᱚᱸ, ᱪᱮᱫᱟᱜ ᱥᱮ ᱚᱲᱟᱜ ᱫᱩᱣᱟᱹᱨ ᱫᱚ ᱪᱤᱠᱟᱹᱛᱮᱢ ᱞᱮᱵᱮᱫ ᱨᱩᱣᱟᱹᱲᱟ? ᱡᱟᱦᱟᱸ ᱨᱮ ᱴᱟᱠᱟ ᱯᱩᱭᱥᱟᱹ ᱵᱟᱹᱪᱩᱜ ᱟᱹᱱᱤᱡ, ᱦᱩᱲᱩ ᱪᱟᱣᱞᱮ ᱢᱟ ᱫᱤᱱ ᱵᱚᱱ ᱤᱱᱠᱚᱢᱮᱜᱼᱟ, ᱡᱚᱢᱟᱜ ᱧᱩᱣᱟᱜ ᱦᱚᱸ ᱫᱤᱱ ᱜᱮᱵᱚᱱ ᱧᱟᱢᱮᱜᱼᱟ, ᱢᱮᱱᱠᱷᱟᱱ ᱪᱮᱫ ᱵᱚᱱ ᱪᱤᱠᱟᱹᱭᱟ? ᱴᱟᱠᱟ ᱯᱩᱭᱥᱟᱹ ᱦᱚᱸ ᱵᱟᱵᱚᱱ ᱪᱟᱥ ᱫᱟᱲᱮᱭᱟᱜ ᱠᱟᱱᱟ ᱥᱮ᱾ ᱚᱱᱟ ᱴᱟᱠᱟ ᱯᱩᱭᱥᱟᱹ ᱞᱟᱹᱜᱤᱫ ᱜᱮ ᱟᱵᱚ ᱡᱚᱠᱷᱚᱱ ᱫᱤᱥᱚᱢ ᱫᱤᱥᱚᱢ ᱵᱚᱱ ᱪᱟᱞᱟᱜ ᱠᱟᱱᱟ, ᱛᱚᱵᱮ ᱚᱲᱟᱜ ᱨᱮᱱ ᱵᱚᱸᱜᱟ ᱵᱩᱨᱩ, ᱚᱱᱟ ᱥᱟᱶᱛᱮ ᱡᱟᱦᱮᱨ ᱜᱟᱲ ᱨᱮᱱ ᱵᱚᱸᱜᱟ ᱵᱩᱨᱩ, ᱩᱱᱠᱩ ᱢᱟ ᱡᱷᱚᱛᱚ ᱵᱚᱱ ᱦᱤᱲᱤᱧ ᱪᱟᱵᱟᱭᱮᱫ ᱠᱚᱣᱟ᱾ ᱛᱚᱵᱮ ᱦᱟᱱᱛᱮ ᱨᱮᱜᱮ ᱢᱚᱱᱫᱤᱨ ᱢᱮᱱᱟᱜ ᱛᱩᱞᱩᱡ, ᱩᱰᱤᱭᱟᱹ ᱛᱮ ᱨᱚᱲ ᱛᱩᱞᱩᱡ, ᱛᱚᱵᱮ ᱥᱟᱱᱛᱟᱲ ᱛᱮᱫᱚ ᱪᱮᱫᱟᱜ ᱤᱧ ᱨᱚᱲ ᱛᱮ? ᱟᱫᱚ ᱱᱚᱝᱠᱟᱱ ᱠᱟᱛᱷᱟ ᱵᱟᱝ ᱠᱟᱱᱟ᱾ ᱢᱟ ᱧᱮᱞ ᱠᱚᱵᱤᱱ, ᱫᱤᱥᱚᱢ ᱨᱮ ᱚᱠᱟ ᱞᱮᱠᱟ ᱪᱟᱹᱞᱩ ᱟᱠᱟᱱᱟ᱾ ᱟᱯᱱᱟᱨ ᱦᱚᱸ ᱚᱱᱠᱟ ᱜᱮ ᱜᱚᱢᱠᱮ, ᱟᱯᱱᱟᱨ ᱦᱚᱸ ᱠᱟᱹᱢᱤ ᱡᱚᱝ ᱵᱟᱦᱨᱮ ᱥᱮᱱ ᱵᱚᱱ ᱪᱟᱞᱟᱜ ᱠᱟᱱᱟ, ᱵᱟᱦᱨᱮ ᱨᱮᱱᱟᱜ ᱜᱮᱵᱚᱱ ᱡᱚᱢᱮᱜᱼᱟ, ᱵᱟᱦᱨᱮ ᱨᱮᱱᱟᱜ ᱜᱮᱵᱚᱱ ᱧᱩᱭᱮᱜᱼᱟ, ᱴᱷᱤᱠ ᱚᱱᱠᱟ ᱜᱮ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱫᱤᱠᱩ ᱛᱮ ᱵᱟᱢ ᱨᱚᱲ ᱞᱮᱠᱷᱟᱱ ᱮᱴᱟᱜ ᱦᱚᱲ ᱥᱟᱞᱟᱜ ᱵᱟᱢ ᱜᱟᱛᱮ ᱫᱟᱲᱮᱭᱟᱜᱼᱟ᱾ ᱟᱨ ᱥᱟᱱᱛᱟᱲ ᱥᱟᱱᱛᱟᱲ ᱜᱟᱛᱮ ᱠᱚᱜ ᱢᱮ, ᱟᱹᱰᱤ ᱞᱟᱡᱟᱣ ᱵᱩᱡᱷᱟᱹᱜ ᱫᱚ ᱜᱚᱢᱠᱮ᱾ ᱱᱟᱦᱟᱜ ᱡᱩᱜᱽ ᱨᱮᱱ ᱦᱚᱲ ᱵᱟᱵᱮᱱ ᱧᱮᱞᱮᱫ ᱠᱚᱣᱟ, ᱱᱟᱦᱟᱜ ᱠᱚᱲᱟ ᱡᱚᱛᱚ ᱜᱮ ᱫᱤᱠᱩ ᱛᱮᱠᱚ ᱨᱚᱲ ᱠᱟᱱᱟ, ᱤᱝᱞᱤᱥ ᱛᱮ ᱱᱤᱛᱚᱜ ᱵᱟᱠᱚ ᱨᱚᱲ ᱠᱟᱱᱟ᱾ ᱡᱟᱦᱟᱸ ᱛᱤᱱᱟᱹᱜ ᱦᱟᱲᱟᱢ, ᱩᱱᱠᱩ ᱦᱟᱲᱟᱢ ᱠᱚ ᱵᱩᱲᱦᱤ ᱠᱚᱦᱚᱸ ᱤᱝᱞᱤᱥ ᱨᱚᱲ ᱠᱚ ᱪᱮᱫ ᱠᱮᱜᱼᱟ᱾ ᱟᱹᱰᱤᱜᱟᱱ ᱦᱚᱲ ᱢᱮᱱᱟᱜ ᱠᱚᱣᱟ, ᱟᱞᱮ ᱟᱹᱛᱩ ᱠᱚᱨᱮ ᱠᱷᱚᱱ ᱦᱚᱸ ᱢᱮᱱᱟᱜ ᱠᱚᱣᱟ, ᱟᱨ ᱱᱚᱣᱟ ᱟᱲᱮ ᱴᱚᱞᱟ ᱠᱚᱨᱮ ᱠᱷᱚᱱ ᱦᱚᱸ ᱢᱮᱱᱟᱜ ᱠᱚᱣᱟ᱾ ᱟᱹᱞᱤᱧᱟᱜ ᱵᱟᱲᱟᱭ ᱨᱮ ᱡᱮ ᱚᱱᱠᱟᱱ ᱥᱤᱠᱷᱤᱛ ᱦᱚᱲ ᱡᱩᱫᱤ ᱟᱹᱛᱩ ᱫᱤᱥᱚᱢ ᱛᱮ ᱵᱟᱠᱚ ᱨᱩᱣᱟᱹᱲᱟ ᱟᱨ ᱩᱱᱠᱩ ᱦᱚᱲ ᱠᱚ ᱵᱟᱠᱚ ᱧᱮᱞ ᱠᱚᱣᱟ, ᱱᱩᱠᱩ ᱢᱩᱨᱩᱠᱷ ᱦᱚᱲ, ᱛᱚᱵᱮ ᱪᱮᱫ ᱞᱮᱠᱟᱨᱮ ᱩᱱᱠᱩ ᱠᱚ ᱨᱟᱹᱥᱠᱟᱹᱜᱼᱟ ᱡᱮ ᱥᱟᱶᱛᱟ ᱨᱮᱞᱮ ᱨᱩᱣᱟᱹᱲ ᱞᱮᱱᱠᱷᱟᱱ, ᱟᱹᱛᱩ ᱫᱤᱥᱚᱢ ᱛᱮᱞᱮ ᱨᱩᱣᱟᱹᱲ ᱞᱮᱱᱠᱷᱟᱱ, ᱠᱩᱞᱦᱤ ᱠᱚᱨᱮ ᱞᱮ ᱫᱟᱬᱟ ᱵᱟᱲᱟ ᱞᱮᱠᱷᱟᱱ, ᱟᱨ ᱟᱞᱮ ᱠᱚᱣᱟᱜ ᱧᱮᱞᱛᱮ, ᱟᱞᱮ ᱠᱚᱣᱟᱜ ᱥᱴᱮᱴᱟᱥ ᱧᱮᱞᱛᱮ ᱩᱱᱠᱩ ᱟᱹᱛᱩ ᱫᱤᱥᱚᱢ ᱨᱮ ᱢᱮᱱᱟᱜ ᱠᱚ ᱢᱩᱨᱩᱠᱷ ᱪᱚᱣᱟᱲ ᱠᱚ, ᱡᱟᱦᱟᱸᱭ ᱜᱮ ᱡᱮ ᱟᱵᱚ ᱥᱟᱶᱛᱟ ᱨᱮᱱᱟᱜ ᱥᱟᱱᱟᱢ ᱠᱟᱹᱢᱤ ᱠᱚ ᱱᱤᱛ ᱦᱟᱹᱨᱤᱡ ᱠᱚ ᱛᱚᱨᱟᱣᱮᱜᱼᱟ, ᱩᱱᱠᱩ ᱞᱟᱦᱟ ᱦᱚᱨ ᱛᱮ ᱵᱟᱠᱚ ᱦᱮᱡ ᱫᱟᱲᱮᱭᱟᱜ ᱠᱟᱱᱟ᱾ ᱢᱤᱫᱴᱟᱝ ᱠᱟᱛᱷᱟ, ᱟᱞᱮ ᱚᱲᱟᱜ ᱨᱤᱱᱤᱡ ᱤᱧ ᱜᱚᱲᱚᱢ ᱵᱩᱲᱦᱤᱭᱟᱜ ᱠᱟᱛᱷᱟ ᱜᱮ ᱤᱧ ᱫᱩᱧ ᱞᱟᱹᱭᱟ᱾ ᱟᱨ ᱮᱴᱟᱜ ᱦᱚᱲᱟᱜ ᱠᱟᱛᱷᱟ ᱞᱟᱹᱭ ᱞᱮᱠᱷᱟᱱ, ᱵᱷᱟᱹᱭ, ᱱᱚᱜᱼᱚ ᱱᱚᱝᱠᱟ ᱪᱮᱫ ᱮᱢ ᱢᱮᱱᱟ, ᱫᱩᱱᱤᱭᱟᱹ ᱠᱚ ᱵᱤᱪᱟᱹᱨ ᱠᱟᱱᱟ ᱠᱚ, ᱟᱪᱟᱨ ᱠᱟᱱᱟ ᱠᱚ᱾ ᱤᱧ ᱫᱚ ᱩᱱᱠᱩᱣᱟᱜ ᱠᱟᱛᱷᱟ ᱵᱟᱝ, ᱤᱧ ᱜᱚᱲᱚᱢ ᱵᱩᱲᱦᱤ ᱠᱟᱛᱷᱟ ᱜᱤᱧ ᱞᱟᱹᱭᱟ᱾ ᱤᱧ ᱚᱠᱟ ᱡᱚᱦᱚᱜ ᱤᱧ ᱚᱞᱚᱜ ᱠᱟᱱ ᱛᱟᱦᱮᱸᱫ, ᱴᱷᱤᱠ ᱚᱱᱟ ᱫᱚ ᱠᱞᱟᱥ 7 ᱥᱮ 8 ᱜᱟᱱ ᱨᱤᱧ ᱚᱞᱚᱜ ᱠᱟᱱᱟ, ᱴᱷᱤᱠ ᱤᱱᱟᱹ ᱵᱮᱲᱟ ᱨᱮᱱᱟᱜ ᱠᱟᱛᱷᱟ᱾ ᱚᱠᱟ ᱡᱟᱭᱜᱟ ᱨᱤᱧ ᱚᱞᱚᱜ ᱠᱟᱱ ᱛᱟᱦᱮᱸᱫ ᱥᱮᱛᱟᱜ ᱵᱮᱲᱟ, ᱚᱱᱟ ᱚᱞᱚᱜ ᱴᱷᱮᱱ ᱠᱷᱚᱱ ᱵᱩᱦᱤ ᱫᱚ ᱡᱚᱛᱚᱧ ᱥᱟᱢᱴᱟᱣ ᱪᱟᱵᱟ ᱠᱮᱜᱼᱟ, ᱵᱮᱜᱽ ᱨᱮ ᱥᱟᱢᱵᱟᱣ ᱠᱟᱛᱮᱧ ᱟᱠᱟ ᱠᱮᱜᱼᱟ᱾ ᱢᱮᱱᱠᱷᱟᱱ ᱚᱱᱟ ᱰᱚᱴ ᱫᱚ ᱚᱸᱰᱮᱧ ᱧᱩᱨ ᱦᱚᱴᱚ ᱠᱟᱜᱼᱟ᱾ ᱤᱧ ᱜᱚᱲᱚᱢ ᱵᱩᱲᱦᱤ ᱡᱚᱜ ᱡᱚᱜ ᱛᱮ ᱪᱟᱞᱟᱣ ᱮᱱᱟᱭ, ᱪᱟᱞᱟᱣ ᱮᱱᱟᱭ, ᱪᱟᱞᱟᱣ ᱮᱱᱟᱭ, ᱴᱷᱤᱠ ᱚᱸᱰᱮ ᱜᱮ ᱥᱮᱴᱮᱨ ᱮᱱᱟᱭ᱾ ᱠᱷᱟᱱ ᱜᱮ ᱧᱮᱞ ᱧᱟᱢ ᱠᱮᱜᱼᱟ ᱚᱱᱟ ᱡᱤᱱᱤᱥ ᱢᱟ᱾ ᱟᱫᱚᱭ ᱢᱤᱛᱟᱹᱧ ᱠᱟᱱᱟ, "ᱮ ᱵᱟᱹᱵᱩ, ᱮ ᱵᱟᱹᱵᱩ, ᱱᱟ ᱪᱮᱫ ᱮᱢ ᱧᱩᱨ ᱦᱚᱴᱚ ᱟᱠᱟᱫ ᱫᱚ?" ᱢᱮᱛᱟᱭ ᱠᱟᱱᱟᱹᱧ, "ᱪᱮᱫ ᱭᱟ ᱵᱩᱰᱷᱤ, ᱪᱮᱫ ᱤᱧ ᱧᱩᱨ ᱟᱠᱟᱫ ᱛᱮ?" "ᱱᱟ ᱛᱟᱢ ᱯᱮᱱ᱾" ᱟᱫᱚ ᱢᱟ, ᱛᱚᱵᱮ ᱟᱹᱵᱤᱱ ᱜᱮ ᱞᱟᱹᱭ ᱵᱤᱱ, ᱛᱚᱵᱮ ᱦᱟᱲᱟᱢ ᱠᱚ ᱵᱩᱲᱦᱤ ᱠᱚ ᱤᱝᱞᱤᱥ ᱨᱚᱲ ᱠᱚ ᱪᱮᱫᱮᱜᱼᱟ ᱥᱮ ᱵᱟᱠᱚ ᱪᱮᱫᱮᱜᱼᱟ? ᱟᱪᱪᱷᱟ, ᱤᱝᱞᱤᱥ ᱨᱚᱲ ᱩᱱᱠᱩ ᱠᱚ ᱪᱮᱫᱮᱫ ᱠᱷᱟᱱ, ᱟᱵᱚ ᱱᱟᱦᱟᱜ ᱠᱚᱲᱟ ᱪᱮᱫ ᱠᱚ ᱪᱤᱠᱟᱹᱭᱮᱜᱼᱟ? ᱩᱱᱠᱩ ᱦᱚᱸ ᱥᱟᱞᱟᱜ ᱚᱱᱟ ᱤᱝᱞᱤᱥ ᱛᱮᱜᱮ ᱠᱚ ᱪᱟᱞᱟᱜ ᱠᱟᱱᱟ᱾ ᱭᱟ, ᱱᱤᱛᱚᱜ ᱫᱚ ᱥᱩᱥᱟᱹᱨ ᱦᱮᱡ ᱮᱱᱟ, ᱵᱟᱹᱭ ᱵᱟᱹᱭ ᱛᱮ ᱥᱮᱪᱮᱫ ᱦᱚᱸ ᱦᱮᱡ ᱮᱱᱟ᱾ ᱧᱮᱞᱟᱵᱚᱱ ᱟᱵᱚᱣᱟᱜ ᱥᱟᱱᱛᱟᱲ ᱞᱟᱠᱪᱟᱨ ᱠᱟᱹᱢᱤ ᱦᱚᱨᱟ ᱟᱨ ᱵᱟᱝ ᱱᱚᱜᱼᱚᱭ ᱥᱟᱱᱛᱟᱲ ᱚᱞᱪᱤᱠᱤ ᱡᱟᱦᱟᱸ ᱢᱮᱱᱟᱜᱼᱟ, ᱚᱱᱟᱛᱮ ᱚᱞ ᱠᱟᱛᱮ ᱪᱮᱫ ᱞᱮᱠᱟ ᱨᱮᱵᱚᱱ ᱥᱮᱬᱟᱜᱼᱟ, ᱚᱱᱟ ᱞᱟᱹᱜᱤᱫ ᱵᱚᱱ ᱪᱮᱥᱴᱟᱭᱟ᱾ ᱢᱮᱱᱠᱷᱟᱱ ᱱᱟᱦᱟᱜ ᱠᱚᱲᱟ ᱠᱩᱲᱤ ᱚᱱᱟ ᱫᱚᱠᱚ ᱵᱩᱡᱷᱟᱹᱣᱮᱜᱼᱟ? ᱵᱟᱹᱪᱩᱜ ᱠᱚᱣᱟ ᱵᱷᱟᱹᱭ᱾ ᱟᱨ ᱚᱱᱟ ᱞᱟᱦᱟᱨᱮ ᱱᱚᱜᱼᱚᱭ ᱛᱚ ᱧᱮᱞᱚᱜ ᱠᱟᱱ ᱜᱮᱭᱟ, ᱡᱚᱛᱚ ᱦᱚᱲ ᱜᱮᱵᱚᱱ ᱧᱮᱞᱮᱫ ᱜᱮᱭᱟ, ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ, ᱩᱱᱠᱩ ᱦᱚᱸᱠᱚ ᱵᱷᱟᱹᱵᱤᱭᱮᱜᱼᱟ, ᱟᱨ ᱱᱟᱦᱟᱜ ᱡᱩᱜᱽ ᱨᱮᱱ ᱠᱚᱲᱟ ᱠᱩᱲᱤ, ᱩᱱᱠᱩ ᱦᱚᱸᱠᱚ ᱵᱷᱟᱹᱵᱤᱭᱮᱜᱼᱟ, ᱭᱟ, ᱤᱧᱟᱹᱜ ᱯᱚᱭᱥᱟ ᱛᱮ ᱪᱟᱞᱟᱣ ᱠᱟᱛᱮ ᱤᱧ ᱫᱤᱥᱚᱢᱤᱧ ᱥᱩᱥᱟᱹᱨᱟ᱾ ᱱᱚᱣᱟ ᱦᱚᱸ ᱢᱤᱫᱴᱟᱝ ᱯᱟᱞᱮ ᱟᱠᱚᱣᱟᱜ ᱢᱚᱱᱮᱨᱮ ᱩᱭᱦᱟᱹᱨ ᱦᱤᱡᱩᱜ ᱠᱟᱱ ᱜᱮᱭᱟ, ᱚᱱᱟ ᱠᱷᱟᱹᱛᱤᱨ ᱛᱮ ᱥᱮ ᱚᱱᱟ ᱫᱚᱠᱚ ᱵᱟᱝᱟᱜ ᱠᱟᱱ ᱜᱮᱭᱟ᱾ ᱟᱨ ᱥᱮᱫᱟᱭ ᱠᱷᱚᱱ, ᱢᱟᱲᱟᱝ ᱠᱷᱚᱱ ᱚᱠᱚᱭ ᱪᱚᱠᱚ ᱪᱷᱩᱴᱟᱹᱣ ᱟᱹᱜᱩ ᱟᱠᱟᱱ ᱫᱚ ᱟᱯᱮ ᱵᱚᱭᱚᱥ ᱦᱚᱲ, ᱩᱱᱠᱩ ᱫᱚᱠᱚ ᱫᱟᱲᱮᱭᱟᱜᱼᱟ, ᱩᱱᱠᱩ ᱫᱚᱠᱚ ᱯᱟᱹᱛᱭᱟᱹᱣ ᱟᱠᱚᱣᱟ᱾ ᱟᱨ ᱱᱤᱛᱚᱜ ᱠᱟᱨ ᱡᱩᱜᱽ ᱨᱮ ᱱᱩᱠᱩ ᱱᱟᱣᱟ ᱯᱤᱲᱦᱤ, ᱱᱟᱣᱟ ᱠᱚᱲᱟ ᱠᱩᱲᱤ ᱦᱟᱨᱟ ᱡᱩᱣᱟᱹᱱ ᱠᱚ, ᱩᱱᱠᱩ ᱪᱮᱫ ᱱᱟᱜ ᱠᱚ ᱯᱟᱹᱛᱭᱟᱹᱣ ᱟᱠᱚᱣᱟ? ᱩᱱᱠᱩ ᱫᱚ ᱵᱟᱠᱚ ᱯᱟᱹᱛᱭᱟᱹᱣ ᱟᱠᱚ ᱫᱚ᱾ ᱟᱨ ᱱᱚᱜᱼᱚᱭ ᱧᱮᱞ ᱵᱤᱱ ᱥᱮ, ᱦᱚᱞᱟ ᱢᱟᱦᱫᱮᱨ ᱢᱤᱫᱴᱟᱝ ᱵᱷᱤᱰᱤᱭᱳ ᱵᱷᱟᱭᱨᱟᱞ ᱞᱮᱱᱟ, ᱚᱠᱟᱨᱮ ᱢᱩᱥᱞᱟᱹ ᱠᱚᱲᱟ ᱪᱤᱞᱤ ᱟᱵᱚ ᱦᱚᱲ ᱠᱩᱲᱤ ᱥᱟᱞᱟᱜ ᱪᱮᱫ ᱞᱮᱠᱟ ᱢᱤᱫᱴᱟᱝ ᱥᱟᱹᱜᱟᱹᱭ ᱫᱚᱦᱚ ᱠᱮᱫ᱾ ᱚᱸᱰᱮ ᱠᱩᱞᱤᱭᱮ ᱠᱟᱱᱟᱭ, ᱢᱮᱛᱟᱭ ᱠᱟᱱᱟ, "ᱟᱪᱪᱷᱟ, ᱪᱮᱫ ᱪᱤᱠᱟᱹᱭᱮᱱᱟ ᱠᱟᱛᱷᱟ, ᱪᱮᱫ ᱞᱟᱹᱜᱤᱫ ᱱᱚᱰᱮ ᱫᱚᱵᱚᱱ ᱦᱮᱡ ᱟᱠᱟᱱᱟ?" ᱩᱱᱤ ᱪᱮᱫ ᱞᱮᱠᱟᱭ ᱢᱮᱱᱮᱜᱼᱟ? ᱚᱱᱛᱮ ᱠᱷᱚᱡ ᱜᱮ ᱨᱚᱲ ᱢᱮ᱾ ᱪᱮᱫᱟᱜ ᱵᱚᱱ ᱡᱟᱣᱨᱟ ᱟᱠᱟᱱᱟ ᱛᱮᱦᱮᱧ ᱱᱚᱰᱮ? ᱟᱞᱮᱭᱟᱜ ᱜᱳᱣᱟᱞᱯᱩᱠᱩᱨ ᱛᱷᱟᱱᱟ ᱨᱮ ᱢᱤᱫᱴᱮᱡ ᱱᱚᱝᱠᱟᱱ ᱜᱷᱚᱴᱚᱱᱟ ᱦᱩᱭ ᱠᱟᱱᱟ, ᱟᱵᱚᱨᱮᱱ ᱦᱚᱲ ᱠᱩᱲᱤ ᱦᱚᱯᱚᱱ ᱢᱤᱫᱴᱮᱡ ᱢᱩᱥᱞᱟᱹ ᱠᱚᱲᱟᱭ ᱨᱮᱯ ᱟᱠᱟᱫᱮᱭᱟ᱾ ᱱᱚᱣᱟ ᱛᱚᱵᱮ ᱱᱚᱜᱼᱚᱭ ᱵᱮᱱ ᱟᱸᱡᱚᱢ ᱠᱮᱜᱼᱟ ᱚᱠᱟ ᱞᱮᱠᱟ ᱠᱚ ᱨᱚᱲ ᱠᱟᱱᱟ᱾ ᱟᱪᱪᱷᱟ, ᱤᱝᱞᱤᱥ ᱛᱮ ᱩᱲᱤᱭᱟ ᱛᱮ ᱵᱟᱝ ᱨᱚᱲ ᱞᱮᱠᱷᱟᱱ ᱜᱚᱢᱠᱮ ᱵᱟᱝ ᱜᱟᱱᱚᱜ ᱜᱮᱭᱟ᱾ ᱛᱚᱵᱮ ᱟᱹᱵᱤᱱ ᱫᱚ ᱟᱹᱲᱤᱥ ᱵᱤᱱ ᱵᱩᱡᱷᱟᱹᱣ ᱨᱮᱦᱚᱸ, ᱠᱤᱱᱛᱩ ᱱᱚᱜᱼᱚᱭ ᱱᱟᱦᱟᱜ ᱤᱧ ᱢᱮᱱᱮᱫ ᱫᱚ, ᱱᱚᱜᱼᱚᱭ ᱱᱟᱦᱟᱜ ᱵᱤᱱ ᱧᱮᱞ ᱠᱮᱫ ᱫᱚ, ᱛᱚᱵᱮ ᱱᱚᱣᱟ ᱫᱚ ᱥᱟᱹᱨᱤ ᱥᱮ ᱠᱷᱟᱹᱞᱤ ᱠᱟᱱᱟ? ᱢᱟᱥᱮ ᱛᱚᱵᱮ ᱟᱹᱵᱤᱱ ᱜᱮ ᱞᱟᱹᱭ ᱵᱤᱱ᱾ ᱟᱨ ᱵᱩᱡᱷᱟᱹᱣ ᱥᱮ ᱜᱚᱢᱠᱮ, ᱟᱨ ᱱᱤᱛᱚᱜ ᱡᱩᱜᱽ ᱨᱮ ᱧᱮᱞ ᱵᱤᱱ, ᱡᱟᱦᱟᱸᱭ ᱥᱟᱶᱛᱟ ᱥᱩᱥᱟᱹᱨᱤᱭᱟᱹ, ᱩᱱᱤ ᱦᱚᱸ ᱢᱟᱱᱮ ᱦᱚᱲ ᱥᱟᱢᱟᱝ ᱨᱮ ᱠᱤ ᱢᱤᱰᱤᱭᱟ ᱥᱟᱢᱟᱝ ᱨᱮ ᱱᱚᱝᱠᱟ ᱨᱚᱯᱚᱲ ᱦᱚᱸᱠᱚ ᱵᱚᱛᱚᱨᱚᱜ ᱠᱟᱱᱟ᱾ ᱪᱮᱫᱟᱜ ᱥᱮ ᱱᱩᱠᱩ ᱢᱤᱰᱤᱭᱟ ᱵᱟᱞᱟ ᱢᱤᱫᱴᱮᱱ ᱱᱚᱝᱠᱟᱱ ᱢᱤᱰᱤᱭᱟ ᱵᱟᱞᱟ ᱠᱟᱱᱟ ᱠᱚ, ᱱᱚᱝᱠᱟ ᱠᱚ ᱢᱮᱢᱮᱱ ᱠᱟᱱᱟ, ᱩᱱᱤ ᱵᱟᱝ ᱴᱷᱤᱠᱮᱢ ᱵᱩᱡᱷᱟᱹᱣᱟ᱾ ᱟᱨ ᱱᱚᱝᱠᱟ ᱱᱚᱜᱼᱚᱭ ᱡᱮ ᱱᱤᱛᱚᱜ ᱨᱳᱥᱴᱤᱝ ᱮ ᱩᱰᱩᱠ ᱠᱮᱜᱼᱟ ᱥᱮ, ᱱᱚᱣᱟ ᱨᱳᱥᱴᱤᱝ ᱪᱮᱱᱮᱞ ᱠᱷᱟᱱ ᱜᱮ ᱟᱫᱚ ᱠᱚ ᱪᱟᱵᱟ ᱠᱮᱫ ᱢᱮᱭᱟ᱾ ᱟᱨ ᱢᱤᱫᱴᱮᱱ ᱠᱟᱛᱷᱟ, ᱱᱩᱭ ᱡᱮ ᱥᱟᱱᱛᱟᱲᱤ ᱠᱚᱲᱟ ᱱᱚᱰᱮ ᱠᱚ ᱨᱳᱥᱴᱤᱝ ᱠᱮᱫᱮ ᱫᱚ, ᱤᱧ ᱫᱩᱧ ᱢᱮᱱᱮᱜᱼᱟ, ᱱᱩᱭᱟᱜ ᱪᱮᱱᱮᱞ ᱫᱚ ᱵᱟᱹᱭ ᱵᱟᱹᱭ ᱛᱮ ᱟᱨᱚ ᱪᱮᱛᱟᱱ ᱥᱮᱫ ᱨᱟᱠᱟᱵ ᱤᱫᱤᱭᱮᱱᱟ᱾ ᱟᱵᱚ ᱵᱚᱱ ᱢᱮᱱᱮᱫ ᱩᱱᱤ ᱱᱟᱦᱟᱜ ᱵᱚᱱ ᱟᱹᱠᱤᱞᱮ ᱠᱟᱱᱟ, ᱢᱮᱱᱠᱷᱟᱱ ᱟᱹᱠᱤᱞ ᱫᱚ ᱵᱟᱵᱚᱱ ᱟᱹᱠᱤᱞᱮ ᱠᱟᱱᱟ᱾ ᱩᱱᱤ ᱫᱚ ᱟᱡᱟᱜ ᱪᱮᱱᱮᱞ ᱞᱟᱹᱜᱤᱫ ᱟᱡ ᱪᱮᱫ ᱞᱮᱠᱟᱨᱮ ᱯᱩᱭᱥᱟᱹᱭ ᱧᱟᱢᱟ, ᱥᱟᱵᱥᱠᱨᱟᱭᱵᱟᱨ ᱮ ᱵᱟᱲᱦᱟᱣ ᱠᱚᱣᱟ, ᱛᱟᱨᱯᱚᱨᱮ ᱚᱰᱤᱭᱮᱱᱥ ᱮ ᱵᱟᱲᱦᱟᱣ ᱠᱚ ᱛᱟᱭᱟ, ᱵᱷᱤᱭᱩᱡᱽ ᱪᱮᱫ ᱞᱮᱠᱟᱨᱮ ᱵᱟᱲᱦᱟᱣᱟᱭ, ᱩᱱᱤ ᱫᱚ ᱚᱱᱟ ᱞᱟᱹᱜᱤᱫ ᱮ ᱪᱮᱥᱴᱟ ᱟᱠᱟᱫᱟ᱾ ᱛᱚᱵᱮ ᱟᱵᱚ ᱚᱱᱟ ᱵᱷᱤᱛᱤᱨ ᱨᱮ ᱵᱚᱞᱚ ᱠᱟᱛᱮ ᱟᱨ ᱪᱮᱫ ᱵᱚᱱ ᱥᱟᱞᱟᱭᱮᱜᱼᱟ? ᱟᱨ ᱱᱤᱛᱚᱜ ᱡᱚᱠᱷᱚᱱ ᱟᱵᱚ ᱱᱚᱣᱟ ᱠᱚᱵᱚᱱ ᱵᱤᱪᱟᱹᱨ ᱟᱫᱮᱭᱟ ᱵᱚᱱ, ᱫᱚᱨᱵᱟᱨ ᱟᱫᱮᱭᱟ ᱵᱚᱱ, ᱛᱚᱵᱮ ᱟᱡ ᱧᱩᱛᱩᱢ ᱛᱮ ᱪᱟᱞᱟᱣᱮᱱ ᱫᱚ, ᱱᱚᱣᱟ ᱟᱡ ᱧᱩᱛᱩᱢ ᱛᱮ ᱪᱟᱞᱟᱜ ᱫᱚ, ᱚᱱᱟ ᱫᱚ ᱢᱤᱫᱴᱮᱱ ᱟᱹᱰᱤ ᱢᱟᱨᱟᱝ ᱦᱟᱭᱞᱟᱭᱤᱴ ᱮᱱᱟ᱾ ᱟᱨ ᱧᱮᱞᱮ ᱵᱤᱱ ᱥᱮ, ᱱᱚᱰᱮ ᱦᱚᱸ ᱱᱚᱣᱟ ᱫᱚᱨᱵᱟᱨ ᱟᱠᱷᱲᱟ ᱨᱮ ᱱᱩᱭ ᱧᱮᱞᱮ ᱵᱤᱱ, ᱚᱠᱚᱭ ᱡᱟᱱᱟ ᱫᱷᱚᱱ ᱪᱷᱮᱛᱨᱤ ᱢᱟᱹᱡᱷᱤ ᱵᱟᱵᱟ, ᱧᱮᱞ ᱵᱤᱱ, ᱤᱱ ᱦᱤᱞᱳᱜ ᱠᱚ ᱠᱩᱞᱤᱭᱮ ᱠᱟᱱ ᱫᱚ, ᱯᱮᱲᱟ ᱠᱟᱛᱷᱟ ᱢᱟᱥᱮ ᱠᱟᱛᱷᱟ ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱚᱱᱟ ᱩᱯᱨᱩᱢ ᱮᱢᱚᱜ ᱨᱮᱱᱟᱜ ᱦᱚᱸ ᱵᱚᱛᱚᱨᱚᱜ ᱠᱟᱱᱟ, ᱢᱮᱱᱟ ᱯᱟᱞᱮ ᱯᱮ ᱨᱳᱥᱴᱤᱝ ᱤᱧᱟ᱾ ᱫᱮᱞᱟ᱾ ᱭᱟ, ᱩᱯᱨᱩᱢ ᱢᱟ ᱩᱯᱨᱩᱢ ᱜᱮ ᱵᱟᱹᱵᱩ, ᱟᱯᱮ ᱢᱤᱰᱤᱭᱟ ᱵᱟᱞᱟ ᱟᱨᱦᱚᱸ ᱯᱮ ᱨᱳᱥᱴ ᱤᱧᱟ, ᱮᱢᱟᱱᱤᱧᱟ ᱯᱮ, ᱢᱮᱱᱟ ᱯᱮ ᱱᱩᱭ ᱴᱷᱮᱲᱮ ᱨᱟᱯᱟᱜ, ᱚᱱᱠᱟ ᱠᱚ ᱯᱟᱞᱮ ᱯᱮ ᱨᱳᱥᱴ ᱤᱧᱟ᱾ ᱵᱟᱝ, ᱵᱟᱝ, ᱵᱟᱝ᱾ ᱵᱟᱯᱮ ᱨᱳᱥᱴ ᱤᱧᱟ? ᱵᱟᱝ, ᱵᱟᱝ, ᱟᱵᱤᱱᱟᱜ ᱩᱯᱨᱩᱢ᱾ ᱟᱨ ᱛᱟᱞᱟ ᱠᱟᱹᱴᱩᱵ ᱠᱚᱠᱚ ᱫᱮᱠᱷᱟᱣ ᱠᱟᱱᱟ᱾ ᱵᱟᱝ᱾ ᱟᱫᱚ ᱵᱚᱛᱚᱨ ᱜᱮ ᱟᱯᱮ ᱢᱤᱰᱤᱭᱟ ᱫᱚ ᱟᱹᱰᱤ ᱡᱳᱨᱤᱧ ᱵᱚᱛᱚᱨ ᱟᱯᱮᱭᱟ᱾ ᱢᱟ ᱛᱚᱵᱮ ᱥᱟᱱᱟᱢ ᱠᱚ, ᱛᱮᱦᱮᱧ ᱞᱟᱹᱜᱤᱫ ᱛᱮᱫᱚ ᱤᱱᱠᱟᱹ ᱜᱮ᱾ ᱟᱨ ᱫᱚᱥᱟᱨ ᱵᱷᱤᱰᱤᱭᱳ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮ ᱠᱷᱟᱱ, ᱞᱚᱜᱚᱱ ᱫᱷᱟᱨᱟ ᱛᱮ ᱥᱟᱵᱥᱠᱨᱟᱭᱤᱵ ᱠᱟᱜ ᱯᱮ, ᱪᱮᱫᱟᱜ ᱥᱮ ᱱᱟᱣᱟ ᱱᱟᱣᱟ ᱵᱷᱤᱰᱤᱭᱳ ᱱᱚᱝᱠᱟ ᱜᱮ ᱞᱮᱛᱟᱲ ᱦᱤᱡᱩᱜ ᱟᱠᱟ ᱛᱟᱦᱮᱱᱟ᱾ ᱛᱤᱱ ᱨᱤᱧ ᱟᱲᱟᱜᱟ ᱩᱱ ᱨᱮᱜᱮ ᱥᱮᱴᱮᱨᱚᱜᱼᱟ᱾ ᱛᱚ ᱵᱷᱤᱰᱤᱭᱳ ᱧᱮᱞ ᱪᱟᱵᱟ ᱠᱟᱛᱮ ᱞᱟᱭᱤᱠ ᱫᱚ ᱢᱤᱫᱴᱟᱝ ᱱᱤᱦᱟᱹᱛ ᱯᱮ ᱮᱢᱟ᱾ ᱟᱨ ᱵᱷᱤᱰᱤᱭᱳ ᱪᱮᱫ ᱞᱮᱠᱟ ᱯᱮ ᱠᱩᱥᱤᱭᱟᱫᱟ ᱥᱮ ᱵᱟᱯᱮ ᱠᱩᱥᱤᱭᱟᱫᱟ, ᱨᱚᱲ ᱯᱮ ᱠᱩᱥᱤᱭᱟᱫᱟ ᱥᱮ ᱵᱟᱯᱮ ᱠᱩᱥᱤᱭᱟᱫᱟ, ᱛᱚ ᱱᱚᱣᱟ ᱫᱚ ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱞᱟᱛᱟᱨ ᱠᱚᱢᱮᱱᱴ ᱵᱚᱠᱥ ᱢᱮᱱᱟᱜᱼᱟ, ᱚᱱᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱤᱧ ᱱᱤᱦᱟᱹᱛ ᱯᱮ ᱵᱟᱲᱟᱭ ᱦᱚᱪᱚᱧᱟ᱾ ᱢᱟ ᱛᱚᱵᱮ ᱛᱮᱦᱮᱧ ᱫᱚ ᱞᱟᱹᱜᱤᱫ ᱡᱚᱦᱟᱨ᱾